ᱩᱱᱠᱩ ᱫᱚᱠᱚ ᱟᱹᱫᱤᱵᱟᱹᱥᱤ ᱫᱚᱠᱚ ᱵᱟᱝ ᱠᱟᱱᱟ, ᱱᱩᱠᱩ ᱫᱚ ᱜᱟᱹᱭᱨ ᱟᱹᱫᱤᱵᱟᱹᱥᱤ ᱠᱟᱱᱟ ᱠᱚ᱾ ᱱᱩᱠᱩ ᱫᱚ ᱦᱩᱲ ᱢᱩᱥᱛᱤ ᱠᱚ ᱢᱟᱱᱟ ᱠᱟᱛᱮ ᱦᱚᱸᱠᱚ ᱚᱲᱟᱜ ᱠᱟᱫᱟ ᱮᱱᱛᱮ᱾ ᱱᱚᱣᱟ ᱚᱱᱟ ᱠᱚᱪᱚ ᱟᱹᱞᱤᱧ ᱵᱩᱡᱷᱟᱹᱣ ᱵᱟᱹᱞᱤᱧ ᱧᱟᱢ ᱫᱟᱲᱮᱭᱟᱜ ᱠᱟᱱᱟ ᱛᱷᱚᱨ, ᱚᱠᱟᱴᱟᱜ ᱨᱮᱭᱟᱜ ᱟᱹᱞᱤᱧᱟᱜ ᱪᱮᱫ ᱵᱟᱹᱲᱤᱡ ᱢᱮᱱᱟᱜᱼᱟ ᱪᱮᱫ ᱵᱟᱹᱱᱩᱜᱼᱟ, ᱚᱱᱟ ᱫᱚ ᱟᱹᱞᱤᱧ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱚᱱᱟ ᱛᱮᱜᱮ ᱥᱟᱹᱨᱤᱜᱮ ᱤᱧ ᱫᱚ ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱦᱚᱛᱮ ᱛᱮᱜᱮ ᱥᱟᱹᱨᱤᱜᱮ ᱤᱧ ᱦᱚᱸ ᱢᱮᱱᱫᱟᱹᱧ, ᱢᱟ ᱜᱚᱲᱚᱣᱟᱹᱧ ᱯᱮ, ᱟᱨ ᱵᱚᱞᱮ ᱢᱟ ᱵᱚᱱ ᱱᱚᱣᱟ ᱡᱟᱭᱜᱟ ᱵᱚᱱ ᱨᱩᱣᱟᱹᱲᱟ᱾ ᱱᱩᱠᱩᱣᱟᱜ ᱫᱚ ᱞᱚᱢᱵᱤᱛ ᱜᱮᱭᱟ, ᱛᱷᱟᱱᱟ ᱨᱮᱦᱚᱸ, ᱤᱥᱠᱮ ᱵᱟᱫ ᱠᱳᱨᱴ ᱨᱮ ᱪᱟᱞᱟᱜ ᱠᱟᱱ ᱛᱟᱠᱚᱣᱟ, 144 ᱦᱚᱸ ᱢᱮᱱᱟᱜᱼᱟ᱾ ᱦᱮᱸ, ᱚᱱᱟ ᱫᱚ ᱟᱠᱚᱣᱟᱜ ᱡᱚᱵᱚᱨᱡᱚᱥᱛᱤ, ᱡᱚᱵ ᱛᱟᱠ ᱩᱪᱤᱛ ᱯᱷᱟᱭᱥᱟᱞᱟ ᱵᱟᱝ ᱦᱤᱡᱩᱜᱼᱟ, ᱤᱱᱟᱹ ᱦᱟᱹᱵᱤᱡ ᱵᱟᱢ ᱚᱲᱟᱜ ᱫᱟᱲᱮᱭᱟᱜᱼᱟ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱡᱩᱫᱤ ᱟᱵᱚ ᱱᱚᱣᱟ ᱡᱟᱜᱟ ᱡᱩᱢᱤ ᱵᱟᱨᱮ ᱛᱮᱵᱚᱱ ᱠᱟᱛᱷᱟᱭᱟ, ᱮᱸᱰᱮᱠᱷᱟᱱ ᱱᱚᱣᱟ ᱡᱟᱜᱟ ᱡᱩᱢᱤ ᱟᱵᱚᱣᱟᱜ ᱱᱚᱣᱟ ᱵᱟᱹᱭ ᱵᱟᱹᱭᱛᱮ ᱟᱵᱚ ᱧᱮᱞ ᱧᱮᱞᱛᱮ ᱥᱮ ᱟᱵᱚᱣᱟᱜ ᱱᱚᱣᱟ ᱢᱮᱫ ᱥᱟᱢᱟᱝ ᱠᱷᱚᱱ ᱵᱟᱹᱭ ᱵᱟᱹᱭᱛᱮ ᱱᱚᱣᱟ ᱞᱤᱞᱟᱹᱢ ᱪᱟᱞᱟᱜ ᱠᱟᱱ ᱛᱟᱵᱚᱱᱟ᱾ ᱯᱚᱨ ᱡᱟᱹᱛ ᱟᱵᱚᱣᱟᱜ ᱱᱚᱣᱟ ᱡᱟᱜᱟ ᱡᱩᱢᱤ ᱠᱚ ᱦᱟᱛᱟᱣ ᱪᱟᱵᱟᱭᱮᱫ ᱠᱟᱱ ᱛᱟᱵᱚᱱᱟ᱾ ᱡᱟᱦᱟᱸ ᱡᱟᱦᱟᱸ ᱠᱤ ᱟᱵᱚ ᱥᱮᱫ ᱱᱚᱣᱟ ᱥᱚᱲᱚᱠ ᱵᱮᱱᱟᱣ ᱦᱤᱡᱩᱜ ᱠᱟᱱᱟ, ᱟᱨ ᱚᱱᱟ ᱥᱚᱲᱚᱠ ᱵᱮᱱᱟᱣ ᱦᱤᱡᱩᱜ ᱠᱟᱱᱟ, ᱚᱱᱟ ᱫᱷᱟᱨᱮ ᱛᱮ ᱚᱱᱠᱟᱛᱮ ᱜᱚᱴᱟ ᱟᱵᱚᱣᱟᱜ ᱱᱚᱣᱟ ᱡᱟᱜᱟ ᱡᱩᱢᱤ ᱟᱹᱠᱷᱨᱤᱧᱚᱜ ᱠᱟᱱ ᱛᱟᱵᱚᱱᱟ᱾ ᱟᱨ ᱚᱱᱟᱨᱮ ᱟᱵᱚᱨᱮᱱ ᱦᱚᱲ ᱜᱮ ᱚᱱᱟ ᱡᱟᱜᱟ ᱡᱩᱢᱤ ᱱᱩᱱᱟᱹᱜ ᱨᱟᱸᱜᱟᱣ ᱠᱚ ᱟᱹᱠᱷᱨᱤᱧ ᱫᱟ, ᱟᱵᱚᱣᱟᱜ ᱢᱮᱫ ᱥᱟᱢᱟᱝ ᱠᱷᱚᱱ ᱱᱚᱝᱠᱟ ᱟᱹᱠᱷᱨᱤᱧᱚᱜ ᱠᱟᱱᱟ᱾ ᱟᱨ ᱱᱚᱝᱠᱟ ᱚᱱᱟ ᱧᱮᱧᱮᱞ ᱧᱮᱞ ᱛᱮᱜᱮ ᱱᱚᱜᱼᱚᱭ ᱱᱤᱛᱚᱜ ᱟᱵᱚᱣᱟᱜ ᱥᱩᱨ ᱛᱮ ᱜᱚᱴᱟ ᱜᱮ ᱡᱮᱭᱥᱮ ᱡᱮᱭᱥᱮ ᱥᱚᱲᱚᱠ ᱦᱤᱡᱩᱜ ᱠᱟᱱᱟ, ᱛᱟᱭᱥᱮ ᱛᱟᱭᱥᱮ ᱜᱮ ᱵᱟᱡᱟᱨ ᱵᱮᱱᱟᱣ ᱪᱟᱞᱟᱜ ᱠᱟᱱᱟ ᱟᱨ ᱟᱵᱚ ᱥᱮᱫ ᱱᱚᱣᱟ ᱵᱟᱡᱟᱨ ᱦᱮᱡ ᱥᱩᱨᱩᱜ ᱠᱟᱱᱟ᱾ ᱟᱵᱚᱨᱮᱱ ᱦᱚᱲ ᱜᱮ ᱱᱚᱣᱟ ᱡᱟᱜᱟ ᱡᱩᱢᱤ ᱠᱚ ᱟᱹᱠᱷᱨᱤᱧ ᱫᱟ, ᱟᱨ ᱡᱟᱦᱟᱸᱭ ᱵᱟᱧᱪᱟᱣ ᱯᱚᱠᱷ ᱨᱮ ᱢᱮᱱᱟᱜ ᱵᱚᱱ, ᱡᱟᱦᱟᱸᱭ ᱱᱚᱣᱟ ᱡᱟᱜᱟ ᱡᱩᱢᱤ ᱟᱞᱚ ᱟᱹᱠᱷᱨᱤᱧᱚᱜ ᱞᱟᱹᱜᱤᱫ ᱵᱚᱱ ᱵᱟᱧᱪᱟᱣ ᱨᱮᱭᱟᱜ ᱠᱩᱨᱩᱢᱩᱴᱩ ᱨᱮᱵᱚᱱ ᱛᱟᱦᱮᱱ ᱠᱟᱱ ᱨᱮᱦᱚᱸ, ᱮᱱ ᱨᱮᱦᱚᱸ ᱩᱱᱠᱩ ᱟᱵᱚᱨᱮᱱ ᱦᱚᱲ ᱴᱷᱮᱱ ᱡᱟᱦᱟᱸ ᱛᱤᱱᱟᱹᱜ ᱱᱚᱣᱟ ᱟᱹᱱ ᱠᱟᱹᱱᱩᱱ ᱛᱟᱦᱮᱱ ᱛᱩᱞᱩᱡ ᱨᱮᱦᱚᱸ ᱵᱟᱵᱚᱱ ᱡᱤᱛᱟᱹᱜ ᱠᱟᱱᱟ᱾ ᱟᱨ ᱱᱚᱣᱟ ᱨᱮ ᱟᱵᱚ ᱟᱨ ᱡᱟᱦᱟᱸᱭ ᱜᱮ ᱱᱚᱣᱟ ᱵᱟᱧᱪᱟᱣ ᱯᱚᱠᱷ ᱨᱮᱵᱚᱱ ᱛᱤᱸᱜᱩᱜ ᱠᱟᱱ ᱦᱚᱲ, ᱟᱵᱚ ᱠᱚ ᱢᱚᱡᱽᱵᱩᱨᱮᱫ ᱵᱚᱱᱟ ᱟᱨ ᱢᱚᱡᱽᱵᱩᱨ ᱠᱟᱛᱮ ᱟᱵᱚ ᱟᱹᱠᱷᱨᱤᱧ ᱨᱮᱭᱟᱜ ᱦᱚᱨ ᱛᱮᱵᱚᱱ ᱪᱟᱞᱟᱜ ᱠᱟᱱᱟ᱾ ᱟᱨ ᱱᱚᱝᱠᱟ ᱞᱮᱠᱟᱛᱮ ᱱᱚᱜᱼᱚᱭ ᱫᱤᱱ ᱵᱟᱭ ᱫᱤᱱ ᱱᱚᱜᱼᱚᱭ ᱧᱮᱞ ᱧᱮᱞ ᱛᱮᱜᱮ ᱜᱚᱴᱟ ᱵᱚᱱ ᱧᱮᱞ ᱯᱟᱨᱚᱢ ᱤᱫᱤᱭᱮᱫᱟ ᱟᱨ ᱟᱵᱚᱣᱟᱜ ᱡᱟᱜᱟ ᱡᱩᱢᱤ ᱠᱚ ᱦᱟᱛᱟᱣᱮᱫ ᱠᱟᱱᱟ ᱟᱨ ᱟᱵᱚᱨᱮᱱ ᱦᱚᱲ ᱠᱚ ᱟᱹᱠᱷᱨᱤᱧᱮᱫ ᱠᱟᱱᱟ᱾ ᱟᱨ ᱧᱮᱞ ᱧᱮᱞ ᱛᱮᱜᱮ ᱱᱚᱜᱼᱚᱭ ᱡᱟᱜᱟ ᱡᱩᱢᱤ ᱥᱟᱱᱟᱢ ᱟᱹᱠᱷᱨᱤᱧ ᱪᱟᱵᱟᱜ ᱠᱟᱱ ᱛᱟᱵᱚᱱᱟ᱾ ᱱᱚᱝᱠᱟᱱᱟᱜ ᱜᱷᱚᱴᱚᱱᱟ ᱜᱮ ᱛᱟᱞᱤᱰᱤ ᱢᱟᱱᱰᱨᱳ ᱯᱨᱚᱠᱷᱚᱸᱰ ᱨᱮᱭᱟᱜ ᱢᱮᱱᱟᱜᱼᱟ᱾ ᱟᱨ ᱚᱱᱟ ᱜᱷᱚᱴᱱᱟ ᱟᱯᱮ ᱧᱮᱞ ᱞᱮᱯᱮ, ᱚᱸᱰᱮᱱᱟᱜ ᱜᱷᱚᱴᱱᱟ ᱚᱱᱟᱧ ᱩᱫᱩᱜ ᱟᱯᱮᱭᱟ᱾ ᱟᱨ ᱤᱱᱟᱹ ᱵᱟᱫᱽ ᱚᱱᱟ ᱜᱷᱚᱴᱱᱟ ᱧᱮᱞ ᱢᱟᱲᱟᱝ ᱠᱟᱛᱮ ᱟᱨᱦᱚᱸ ᱚᱱᱟ ᱠᱚ ᱵᱟᱠᱷᱨᱟ ᱛᱮᱜᱮ, ᱱᱚᱣᱟ ᱟᱵᱚᱣᱟᱜ ᱡᱟᱭᱜᱟ ᱡᱚᱢᱤ ᱵᱟᱠᱷᱨᱟ ᱛᱮ ᱟᱵᱚ ᱤᱱᱟᱹ ᱛᱟᱭᱚᱢ ᱨᱮ ᱵᱤᱥᱛᱟᱨ ᱛᱮᱵᱚᱱ ᱪᱟᱨᱪᱟᱭᱟ᱾ ᱱᱚᱣᱟ ᱫᱚ ᱟᱹᱞᱤᱧᱟᱜ ᱡᱟᱭᱜᱟ ᱠᱟᱱᱟ᱾ ᱱᱚᱣᱟ ᱫᱚ 2 ᱵᱚᱪᱷᱚᱨ ᱵᱤᱪ ᱨᱮᱭᱟᱜ ᱠᱷᱚᱡ ᱢᱟᱱᱟ ᱠᱟᱛᱷᱟ ᱠᱟᱱᱟ᱾ ᱱᱚᱣᱟ ᱫᱚ ᱦᱟᱛᱟᱣ ᱵᱟᱞᱟ ᱦᱚᱸᱞᱤᱧ ᱢᱟᱱᱟᱣ ᱠᱟᱫᱮᱭᱟ᱾ ᱦᱮᱸ᱾ ᱟᱨ ᱞᱤᱧ ᱪᱮᱛᱟᱣᱱᱤ ᱞᱤᱧ ᱮᱢ ᱠᱟᱫᱮᱭᱟ ᱯᱮ ᱯᱩᱱ ᱫᱷᱚᱢ, ᱢᱚᱬᱮ ᱫᱷᱚᱢ, ᱟᱭᱢᱟ ᱫᱷᱚᱢ ᱞᱤᱧ ᱪᱮᱛᱟᱣᱱᱤ ᱞᱤᱧ ᱮᱢᱟᱫᱮᱭᱟ᱾ ᱱᱚᱣᱟ ᱡᱟᱭᱜᱟ ᱨᱮ ᱵᱤᱱᱟᱹ ᱟᱹᱞᱤᱧ ᱵᱩᱡᱷᱟᱹᱣ ᱛᱮ ᱟᱞᱚᱢ ᱦᱟᱛᱟᱣᱟ, ᱯᱚᱭᱥᱟ ᱦᱚᱸ ᱟᱞᱚᱢ ᱮᱢᱟ, ᱟᱨ ᱵᱟᱠᱷᱟᱡ ᱫᱚ ᱟᱹᱰᱤ ᱵᱚᱞᱮ ᱠᱷᱚᱨᱪᱟ ᱨᱮᱢ ᱛᱟᱦᱮᱱᱟ ᱥᱮ ᱟᱹᱰᱤ ᱢᱟᱦᱟᱝᱜᱟ ᱨᱮᱢ ᱛᱟᱦᱮᱱᱟ ᱥᱮ ᱟᱹᱞᱤᱧ ᱦᱚᱸ ᱟᱹᱰᱤ ᱠᱷᱚᱨᱪᱟ ᱨᱮᱢ ᱵᱚᱞᱚ ᱠᱟᱹᱞᱤᱧᱟ᱾ ᱟᱨ ᱵᱟᱹᱞᱤᱧ ᱚᱲᱟᱜ ᱦᱚᱪᱚ ᱟᱯᱮᱭᱟ᱾ ᱟᱨ ᱵᱚᱞᱮ ᱢᱟᱱᱟ ᱠᱟᱛᱮ ᱨᱮᱦᱚᱸ ᱵᱚᱞᱮ ᱮᱱᱦᱚᱸ ᱚᱲᱟᱜ ᱵᱮᱱᱟᱣ ᱨᱮᱜᱮ ᱵᱚᱞᱮ ᱢᱮᱱᱟᱜ ᱠᱚᱣᱟ ᱟᱨ ᱠᱚ ᱱᱚᱜᱼᱚᱭ ᱠᱚ ᱵᱮᱱᱟᱣ ᱟᱹᱜᱩᱭᱮᱫᱟ᱾ ᱵᱚᱞᱮ ᱟᱵᱮᱱ ᱵᱮᱱ ᱢᱟᱱᱟᱣ ᱟᱠᱟᱫ ᱠᱚᱣᱟ ᱞᱟᱦᱟ ᱠᱷᱚᱱ? ᱦᱮᱸ, ᱢᱟᱱᱟ ᱟᱹᱜᱩ ᱜᱮ᱾ ᱟᱨ ᱠᱳᱨᱴ ᱨᱮᱦᱚᱸ ᱠᱮᱥ ᱪᱟᱞᱟᱜ ᱠᱟᱱ ᱛᱟᱞᱮᱭᱟ 2 ᱥᱟᱞ ᱠᱷᱚᱡ᱾ ᱟᱨ ᱮᱭᱥᱮ ᱫᱚ 2 ᱦᱟᱯᱛᱟ ᱞᱟᱦᱟᱨᱮ ᱛᱷᱟᱱᱟ ᱨᱮᱦᱚᱸ ᱞᱤᱧ ᱥᱩᱪᱚᱱᱟ ᱞᱤᱧ ᱮᱢ ᱠᱮᱫᱟ᱾ ᱚᱸᱰᱮ ᱦᱚᱸ ᱞᱮ ᱢᱮᱛᱟᱜ ᱠᱚᱣᱟ ᱫᱚ ᱟᱯᱮ ᱢᱟᱱᱟ ᱠᱚᱯᱮ, ᱪᱮᱫᱟᱜ ᱚᱲᱟᱜ ᱠᱚ ᱟᱞᱮᱭᱟᱜ ᱨᱮᱠᱚ ᱵᱮᱱᱟᱣ ᱫᱟᱠᱚ, ᱡᱳᱨ ᱢᱩᱴᱷᱮ ᱦᱩᱲᱩ ᱢᱩᱥᱛᱤ ᱠᱚ ᱵᱮᱱᱟᱣ ᱫᱟ᱾ ᱢᱮᱱᱠᱷᱟᱱ ᱦᱮᱡ ᱮᱱᱟ ᱠᱚ ᱴᱷᱤᱠ ᱜᱮᱭᱟ, ᱢᱮᱱᱠᱷᱟᱱ ᱦᱮᱡ ᱠᱟᱛᱮ ᱱᱚᱰᱮ ᱪᱮᱫ ᱠᱚ ᱜᱩᱞᱩᱢᱩᱞᱩ ᱠᱮᱫᱟ ᱩᱱᱤ ᱦᱟᱛᱟᱣ ᱟᱠᱟᱫ ᱥᱚᱸᱜᱮ, ᱢᱮᱱᱠᱷᱟᱱ ᱫᱚᱥᱟᱨ ᱦᱤᱞᱳᱜ ᱠᱷᱚᱡ ᱟᱨᱦᱚᱸ ᱱᱚᱰᱮ ᱫᱚ ᱚᱲᱟᱜ ᱵᱮᱱᱟᱣ ᱠᱚ ᱮᱦᱚᱵ ᱮᱱᱟ᱾ ᱟᱫᱚ ᱱᱚᱣᱟ ᱡᱟᱭᱜᱟ ᱩᱱᱤ ᱚᱠᱚᱭ ᱴᱷᱮᱡ ᱦᱟᱛᱟᱣ ᱠᱮᱫᱟ? ᱩᱱᱤ ᱫᱚᱭ ᱦᱟᱛᱟᱣ ᱠᱮᱫᱟ ᱤᱧ ᱨᱮᱱ ᱪᱟᱪᱟ, ᱤᱧ ᱢᱟᱨᱟᱢᱵᱟ, ᱩᱱᱤ ᱨᱮᱱ ᱠᱩᱲᱤ, ᱩᱱᱠᱩ ᱨᱮ ᱤᱧ ᱪᱟᱪᱟ ᱨᱮᱱ ᱫᱚᱠᱚ ᱯᱮᱭᱟ ᱠᱩᱲᱤ ᱟᱠᱚ᱾ ᱦᱮᱸ᱾ ᱦᱮᱸ, ᱩᱱᱤ ᱦᱚᱛᱮ ᱛᱮ ᱱᱚᱣᱟ ᱫᱚ ᱚᱱᱟ ᱠᱚ ᱟᱹᱠᱷᱨᱤᱧ ᱦᱩᱭ ᱠᱟᱱᱟ ᱟᱨ ᱠᱚ ᱦᱟᱛᱟᱣ ᱠᱟᱫᱟ ᱱᱩᱭ ᱫᱚ᱾ ᱟᱢ ᱢᱟᱨᱟᱢᱵᱟ ᱨᱮᱱ? ᱦᱮᱸ, ᱤᱧ ᱢᱟᱨᱟᱢᱵᱟ ᱨᱮᱱ ᱠᱩᱲᱤ᱾ ᱟᱢ ᱢᱟᱨᱟᱢᱵᱟ ᱨᱮᱱ ᱵᱚᱞᱮ ᱵᱟᱨᱭᱟ ᱠᱩᱲᱤ ᱢᱮᱱᱟᱜ ᱠᱤᱱᱟ, ᱩᱱᱠᱩ ᱠᱚ ᱟᱹᱠᱷᱨᱤᱧ ᱠᱟᱫᱟ? ᱯᱮᱭᱟ ᱠᱩᱲᱤ ᱢᱮᱱᱟᱜ ᱠᱚᱣᱟ᱾ ᱯᱮᱭᱟ ᱠᱩᱲᱤ ᱢᱮᱱᱟᱜ ᱠᱚᱣᱟ, ᱩᱱᱠᱩ ᱠᱚ ᱟᱹᱠᱷᱨᱤᱧ ᱠᱟᱫᱟ᱾ ᱦᱮᱸ, ᱟᱨ ᱢᱤᱫᱴᱮᱡ ᱤᱧ ᱨᱮᱡ ᱜᱚᱜᱚ ᱢᱮᱱᱟᱭᱟ, ᱩᱱᱤ ᱦᱚᱸᱭ ᱟᱹᱠᱷᱨᱤᱧ ᱠᱟᱫᱟ᱾ ᱟᱫᱚ ᱟᱢᱟᱜ ᱢᱮᱱ ᱡᱚᱝ ᱪᱮᱫ ᱠᱟᱱᱟ? ᱱᱚᱣᱟ ᱡᱟᱭᱜᱟ ᱨᱮᱫᱚ ᱪᱮᱫᱟᱜ ᱮᱢ ᱨᱚᱠᱟᱭᱮᱫ ᱠᱚᱣᱟ? ᱱᱚᱣᱟ ᱫᱚ ᱤᱧ ᱫᱚ ᱵᱚᱞᱮ ᱟᱹᱞᱤᱧ ᱵᱚᱸᱥ ᱢᱮᱱᱟᱜ ᱞᱤᱧᱟ, ᱛᱚᱵᱮ ᱫᱚ ᱟᱹᱞᱤᱧ ᱱᱚᱣᱟ ᱡᱟᱭᱜᱟ ᱵᱟᱹᱞᱤᱧ ᱟᱲᱟᱜᱟ᱾ ᱛᱟᱦᱞᱮ ᱟᱵᱮᱱᱟᱜ ᱢᱮᱱ ᱡᱚᱝ ᱫᱚ ᱚᱱᱟ ᱱᱚᱰᱮ ᱠᱚᱲᱟ ᱵᱚᱭᱦᱟ ᱢᱮᱱᱟᱜ ᱞᱤᱧᱟ, ᱵᱚᱞᱮ ᱟᱹᱞᱤᱧ ᱢᱮᱱᱟᱜ ᱞᱤᱧ ᱛᱩᱞᱩᱡ ᱫᱚ ᱵᱟᱝ ᱦᱩᱭᱩᱜᱼᱟ? ᱦᱮᱸ, ᱵᱟᱹᱞᱤᱧ ᱟᱲᱟᱜᱟ ᱟᱨ ᱵᱟᱹᱞᱤᱧ ᱟᱲᱟᱜᱟ, ᱟᱨ ᱪᱮᱫ ᱦᱚᱸ ᱱᱚᱣᱟ ᱠᱚᱫᱚ ᱟᱹᱠᱷᱨᱤᱧ ᱵᱤᱠᱨᱤ ᱜᱮ ᱵᱟᱹᱱᱩᱜ ᱛᱮ ᱟᱹᱞᱤᱧ ᱫᱚ ᱵᱟᱹᱞᱤᱧ ᱟᱲᱟᱜ ᱫᱟ᱾ ᱚ, ᱟᱫᱚ ᱱᱚᱰᱮ ᱫᱚ ᱩᱱᱠᱩ ᱠᱚ ᱟᱹᱠᱷᱨᱤᱧ ᱠᱮᱫᱟ, ᱟᱵᱮᱱ ᱫᱚ ᱵᱟᱵᱮᱱ ᱟᱹᱠᱷᱨᱤᱧ ᱠᱮᱫᱟ? ᱟᱹᱞᱤᱧ ᱵᱟᱹᱞᱤᱧ ᱟᱹᱠᱷᱨᱤᱧ ᱠᱮᱫᱟ, ᱢᱤᱫ ᱠᱩᱴᱨᱟᱹ ᱵᱟᱹᱞᱤᱧ ᱟᱹᱠᱷᱨᱤᱧ ᱠᱮᱫᱟ᱾ ᱟᱫᱚ ᱱᱚᱣᱟ ᱠᱟᱛᱷᱟ ᱞᱟᱹᱭ ᱠᱟᱛᱮ ᱡᱟᱵ ᱩᱱᱠᱤᱱ ᱠᱤᱱ ᱟᱹᱠᱷᱨᱤᱧᱮᱫ ᱛᱟᱦᱮᱱᱟ, ᱛᱚ ᱩᱱᱠᱤᱱᱟᱜ ᱚᱲᱟᱜ ᱨᱮ ᱚᱠᱚᱭ ᱫᱚ ᱟᱢ ᱪᱟᱪᱟ ᱥᱮ ᱟᱢ ᱢᱟᱨᱟᱢᱵᱟᱢ ᱞᱟᱹᱭ ᱠᱟᱱᱟ, ᱩᱱᱠᱩ ᱚᱲᱟᱜ ᱨᱮ ᱪᱟᱞᱟᱣ ᱠᱟᱛᱮ ᱫᱚ ᱵᱟᱯᱮ ᱜᱟᱞᱢᱟᱨᱟᱣ ᱵᱟᱲᱟ ᱞᱮᱫᱟ? ᱜᱟᱞᱢᱟᱨᱟᱣ ᱠᱮᱫᱟᱞᱮ, ᱴᱷᱤᱠ ᱜᱮᱭᱟ, ᱵᱚᱞᱮ ᱱᱚᱝᱠᱟᱭᱮᱱᱟ, ᱵᱚᱞᱮ ᱤᱧ ᱢᱟᱨᱟᱢᱵᱟ ᱚᱠᱟ ᱫᱚ ᱨᱩᱣᱟᱹ ᱧᱟᱢ ᱞᱮᱫᱮᱭᱟ, ᱵᱚᱞᱮ ᱟᱹᱰᱤ ᱵᱮᱦᱛᱟᱨ, ᱟᱹᱰᱤ ᱜᱟᱢᱵᱷᱤᱨ ᱮ ᱨᱩᱣᱟᱹᱭᱮᱱᱟ᱾ ᱚᱱᱟ ᱵᱤᱪ ᱨᱮ ᱠᱚ ᱦᱮᱡ ᱞᱮᱱᱟ ᱠᱚ, ᱤᱧ ᱫᱤᱫᱤ ᱛᱟᱦᱮᱸ ᱠᱟᱱᱟ, ᱯᱨᱚᱢᱤᱞᱟ ᱠᱤᱥᱠᱩ ᱠᱚ ᱢᱮᱛᱟᱭᱟ, ᱟᱨ ᱤᱧ ᱨᱮᱡ ᱜᱚᱜᱚ᱾ ᱟᱞᱮ ᱚᱲᱟᱜ ᱠᱤᱱ ᱦᱮᱡ ᱮᱱᱟ, ᱦᱮᱡ ᱠᱟᱛᱮ ᱚᱸᱰᱮ ᱫᱚ ᱠᱤᱱ ᱢᱮᱱ ᱠᱮᱫᱟ, ᱤᱧ ᱠᱤᱱ ᱢᱮᱛᱟᱣᱫᱤᱧᱟ, ᱦᱮᱸᱫᱟᱭ ᱥᱮ ᱦᱤᱞᱳᱜ ᱱᱚᱜᱼᱚᱭ ᱵᱚᱞᱮ ᱤᱧ ᱵᱟᱵᱟ ᱟᱹᱰᱤ ᱟᱸᱴᱮ ᱨᱩᱣᱟᱹᱜ ᱠᱟᱱᱟ, ᱵᱚᱞᱮ ᱢᱟ ᱟᱵᱮᱱ ᱯᱚᱭᱥᱟ ᱜᱚᱲᱚᱜ ᱵᱮᱱ, ᱴᱷᱤᱠ ᱜᱮᱭᱟ᱾ ᱚᱱᱟ ᱦᱚᱸ ᱤᱧ ᱢᱮᱱ ᱨᱩᱣᱟᱹᱲ ᱟᱫᱮᱭᱟ, ᱴᱷᱤᱠ ᱜᱮᱭᱟ, ᱤᱧ ᱵᱚᱭᱦᱟ ᱥᱩᱥᱤᱞ ᱵᱟᱹᱱᱩᱭᱟ, ᱟᱫᱚ ᱴᱷᱤᱠ ᱜᱮᱭᱟ, ᱜᱚᱲᱚᱜ ᱜᱮᱭᱟᱞᱤᱧ, ᱩᱱᱤ ᱦᱤᱡᱩᱜ ᱟᱭ, ᱤᱥᱠᱮ ᱵᱟᱫ ᱟᱯᱮ ᱞᱤᱧ ᱞᱟᱹᱭ ᱟᱯᱮᱭᱟ᱾ ᱟᱨ ᱵᱟᱠᱷᱟᱡ ᱫᱚ ᱮᱱᱛᱮ ᱩᱱᱤ ᱵᱟᱭ ᱦᱤᱡᱩᱜᱼᱟ, ᱟᱫᱚ ᱪᱤᱠᱟ ᱠᱷᱚᱨᱪᱟᱧ ᱞᱟᱹᱭ ᱟᱯᱮᱭᱟ, ᱪᱤᱠᱟ ᱞᱤᱧ ᱜᱚᱲᱚᱜᱼᱟ? ᱟᱨ ᱮᱱᱦᱚᱸ ᱵᱚᱞᱮ ᱚᱱᱟᱞᱤᱧ ᱞᱟᱹᱭᱟᱫ ᱠᱚᱣᱟ ᱵᱚᱞᱮ ᱟᱯᱮ ᱫᱚ ᱛᱤᱨᱮ ᱵᱚᱞᱮ ᱟᱹᱞᱤᱧ ᱞᱤᱧ, ᱟᱯᱮ ᱫᱚ ᱮᱱᱦᱚᱸ ᱵᱚᱞᱮ ᱱᱚᱣᱟ ᱡᱟᱭᱜᱟ ᱫᱚ ᱟᱞᱚᱯᱮ ᱟᱹᱠᱷᱨᱤᱧᱟ, ᱟᱨ ᱟᱯᱮ ᱠᱷᱟᱹᱞᱤ ᱥᱟᱴᱷᱟᱭ ᱯᱮ, ᱟᱨ ᱡᱚ ᱜᱮᱯᱮ ᱤᱭᱟᱹᱭᱟ, ᱟᱹᱠᱷᱨᱤᱧᱟᱯᱮ, ᱛᱚᱵᱮ ᱫᱚ ᱚᱱᱟ ᱵᱟᱞᱮ ᱟᱲᱟᱜᱟ ᱟᱞᱮ ᱫᱚ᱾ ᱵᱚᱞᱮ ᱟᱵᱮᱱᱟᱜ ᱢᱮᱱ ᱫᱚ ᱚᱱᱟ ᱟᱹᱠᱷᱨᱤᱧ ᱫᱚ ᱵᱟᱞᱮ ᱟᱲᱟᱜᱟ᱾ ᱟᱹᱠᱷᱨᱤᱧ ᱵᱟᱞᱮ ᱟᱲᱟᱜᱟ, ᱚᱱᱟᱜᱮ ᱠᱷᱟᱹᱞᱤ ᱚᱸᱰᱮ ᱞᱤᱧ ᱮᱢᱟᱜ ᱠᱚᱣᱟ᱾ ᱩᱱ ᱠᱷᱚᱱ ᱟᱞᱮ ᱫᱚ ᱜᱷᱩᱨᱧᱟᱹ ᱵᱟᱞᱮ ᱜᱟᱞᱢᱟᱨᱟᱣ ᱞᱮᱫᱟ, ᱵᱟᱹᱲᱤᱡ ᱟᱨ ᱵᱟᱹᱲᱤᱡ ᱜᱮᱞᱮ ᱛᱟᱦᱮᱸᱭᱮᱱᱟ ᱟᱞᱮ ᱫᱚ᱾ ᱟᱫᱚ ᱱᱚᱣᱟ ᱡᱟᱭᱜᱟ ᱡᱟᱵ ᱟᱹᱠᱷᱨᱤᱧ ᱮᱱᱟ, ᱛᱚ ᱩᱱᱠᱩ ᱠᱷᱟᱹᱞᱤ ᱠᱩᱲᱤ ᱵᱚᱭᱦᱟ ᱠᱚ ᱥᱟᱹᱦᱤ ᱠᱟᱫᱟ ᱥᱮ ᱱᱚᱣᱟ ᱨᱮ ᱟᱵᱮᱱ ᱦᱚᱸᱵᱮᱱ ᱥᱟᱹᱦᱤ ᱠᱟᱫᱟ? ᱟᱹᱞᱤᱧ ᱫᱚ ᱵᱟᱹᱞᱤᱧ ᱥᱟᱹᱦᱤ ᱠᱟᱫᱟ᱾ ᱟᱵᱮᱱ ᱫᱚ ᱵᱟᱵᱮᱱ ᱥᱟᱹᱦᱤ ᱠᱟᱫᱟ? ᱟᱹᱞᱤᱧ ᱵᱟᱹᱞᱤᱧ ᱥᱟᱹᱦᱤ ᱠᱟᱫᱟ᱾ ᱟᱹᱞᱤᱧ ᱧᱩᱛᱩᱢ ᱨᱮ ᱮᱴᱟᱜ ᱦᱚᱲ ᱠᱚ ᱥᱟᱹᱦᱤ ᱠᱟᱫᱟ, ᱞᱟᱹᱭᱮᱫ ᱠᱟᱱᱟ ᱠᱚ ᱵᱚᱞᱮ ᱤᱧ ᱫᱚᱧ ᱱᱩᱭ ᱵᱚᱭᱦᱟ ᱠᱟᱱᱟ, ᱥᱩᱥᱤᱞ ᱵᱚᱭᱦᱟ ᱠᱟᱹᱱᱟᱹᱧ ᱞᱟᱹᱴᱩᱭᱤᱡ᱾ ᱦᱮᱸ᱾ ᱚᱱᱟ ᱟᱫᱷᱟᱨ ᱛᱮ ᱩᱱᱠᱩ ᱠᱚ ᱥᱟᱹᱦᱤ ᱠᱟᱫᱟ ᱟᱨ ᱠᱚ ᱱᱚᱜᱼᱚ ᱱᱟ ᱠᱚ ᱠᱟᱹᱢᱤ ᱠᱟᱱᱟ ᱵᱟᱹᱲᱤᱡ᱾ ᱵᱚᱞᱮ ᱯᱷᱨᱚᱰ ᱞᱮᱠᱟᱛᱮ, ᱵᱚᱞᱮ ᱟᱵᱮᱫ ᱞᱮᱠᱟᱛᱮ, ᱵᱚᱞᱮ ᱮᱴᱟᱜ ᱦᱚᱲ ᱠᱚ ᱥᱟᱹᱦᱤ ᱠᱟᱫᱟ ᱟᱵᱮᱱ ᱧᱩᱛᱩᱢ ᱨᱮ, ᱟᱵᱮᱱ ᱫᱚ ᱵᱟᱵᱮᱱ ᱥᱟᱹᱦᱤ ᱠᱟᱫᱟ? ᱟᱹᱞᱤᱧ ᱫᱚ ᱵᱟᱹᱞᱤᱧ ᱥᱟᱹᱦᱤ ᱠᱟᱫᱟ᱾ ᱚᱱᱠᱟ ᱠᱟᱛᱷᱟ ᱫᱚ ᱵᱟᱝ ᱠᱟᱱᱟ, ᱵᱚᱞᱮ ᱟᱵᱮᱱ ᱯᱚᱭᱥᱟ ᱠᱚ ᱮᱢ ᱠᱟᱜ ᱵᱮᱱᱟ? ᱵᱟᱠᱚ ᱮᱢ ᱠᱟᱜ ᱞᱤᱧᱟ᱾ ᱵᱟᱠᱚ ᱮᱢ ᱠᱟᱜ ᱵᱮᱱᱟ? ᱟᱹᱞᱤᱧᱟᱜ ᱜᱟᱞᱢᱟᱨᱟᱣ ᱜᱮ ᱟᱞᱮ ᱥᱚᱸᱜᱮ, ᱩᱱᱠᱩ ᱥᱚᱸᱜᱮ ᱵᱟᱹᱱᱩᱜ ᱛᱟᱞᱮᱭᱟ, ᱚᱱᱟᱛᱮ ᱟᱹᱞᱤᱧ ᱫᱚ ᱱᱚᱣᱟ ᱠᱚᱫᱚ ᱪᱮᱫ ᱦᱚᱸ ᱵᱟᱹᱞᱤᱧ ᱵᱟᱲᱟᱭᱟ ᱯᱚᱭᱥᱟ ᱨᱮᱭᱟᱜ ᱫᱚ᱾ ᱛᱤᱱᱟᱹᱜ ᱫᱚᱢ ᱜᱟᱱ ᱩᱱᱠᱩ ᱠᱚ ᱚᱲᱟᱜ ᱠᱟᱱᱟ? ᱩᱱᱠᱩ ᱫᱚᱠᱚ ᱚᱠᱚᱭ ᱠᱟᱱᱟ? ᱚᱠᱚᱭ ᱫᱚ ᱡᱟᱭᱜᱟ ᱠᱤᱨᱤᱧ ᱠᱟᱛᱮ ᱚᱸᱰᱮ ᱠᱚ ᱚᱲᱟᱜ ᱫᱟ? ᱚᱠᱚᱭ ᱠᱟᱱᱟ ᱠᱚ ᱩᱱᱠᱩ? ᱩᱱᱠᱩ ᱫᱚ ᱟᱹᱞᱤᱧ ᱫᱚ ᱦᱟᱛᱟᱣ ᱫᱟᱠᱚ ᱱᱩᱠᱩ᱾ ᱩᱱᱠᱩ ᱠᱚ ᱚᱲᱟᱜ ᱮᱫ ᱠᱟᱱ, ᱩᱱᱠᱩ ᱚᱠᱚᱭ ᱠᱟᱱᱟ ᱠᱚ? ᱱᱩᱠᱩ ᱫᱚᱠᱚ ᱟᱹᱫᱤᱵᱟᱹᱥᱤ ᱫᱚᱠᱚ ᱵᱟᱝ ᱠᱟᱱᱟ, ᱱᱩᱠᱩ ᱫᱚ ᱜᱟᱹᱨ ᱟᱹᱫᱤᱵᱟᱹᱥᱤ ᱠᱟᱱᱟ ᱠᱚ, ᱱᱩᱠᱩ ᱫᱚ ᱦᱩᱲ ᱢᱩᱥᱛᱤ ᱠᱚ ᱢᱟᱱᱟ ᱠᱟᱛᱮ ᱦᱚᱸᱠᱚ ᱚᱲᱟᱜ ᱠᱟᱫᱟ ᱮᱱᱛᱮ᱾ ᱟᱫᱚ ᱠᱳᱨᱴ ᱨᱮ ᱠᱮᱥ ᱪᱟᱞᱟᱜ ᱠᱟᱱ ᱛᱟᱯᱮᱭᱟ, ᱛᱚ ᱚᱱᱠᱟ ᱞᱮᱠᱟᱛᱮ ᱟᱯᱮᱭᱟᱜ ᱢᱟ ᱚᱱᱟ ᱢᱟᱢᱞᱟ ᱡᱟᱭᱜᱟ ᱠᱟᱱ ᱛᱮᱫᱚ ᱱᱤᱛᱚᱜ ᱢᱟ ᱚᱱᱟ ᱯᱮᱱᱰᱤᱝ ᱛᱟᱦᱮᱱ ᱡᱟᱹᱨᱩᱲ ᱠᱟᱱᱟ, ᱟᱫᱚ ᱪᱤᱠᱟᱛᱮ ᱩᱱᱠᱩ ᱫᱚᱠᱚ ᱚᱲᱟᱜ ᱮᱫᱟ? ᱱᱚᱣᱟ, ᱚᱱᱟ ᱜᱮᱪᱚ ᱟᱹᱞᱤᱧ ᱵᱩᱡᱷᱟᱹᱣ ᱵᱟᱹᱞᱤᱧ ᱧᱟᱢ ᱫᱟᱲᱮᱭᱟᱜ ᱠᱟᱱᱟ ᱛᱷᱚᱨ, ᱚᱠᱟᱴᱟᱜ ᱨᱮᱭᱟᱜ ᱟᱹᱞᱤᱧᱟᱜ ᱪᱮᱫ ᱵᱟᱹᱲᱤᱡ ᱢᱮᱱᱟᱜᱼᱟ, ᱪᱮᱫ ᱵᱟᱹᱱᱩᱜᱼᱟ, ᱚᱱᱟ ᱫᱚ ᱟᱹᱞᱤᱧ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱚᱱᱟ ᱛᱮᱜᱮ ᱥᱟᱹᱨᱤᱜᱮ ᱤᱧ ᱫᱚ ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱦᱚᱛᱮ ᱛᱮᱜᱮ ᱥᱟᱹᱨᱤᱜᱮ ᱤᱧ ᱦᱚᱸ ᱢᱮᱱᱫᱟᱹᱧ, ᱢᱟ ᱜᱚᱲᱚᱣᱟᱹᱧ ᱯᱮ, ᱟᱨ ᱵᱚᱞᱮ ᱢᱟ ᱵᱚᱱ ᱱᱚᱣᱟ ᱡᱟᱭᱜᱟ ᱵᱚᱱ ᱨᱩᱣᱟᱹᱲᱟ᱾ ᱛᱚᱵᱮ ᱤᱧ ᱫᱚ ᱱᱚᱣᱟ ᱟᱥᱨᱟᱭ ᱢᱮᱱᱟᱜ ᱛᱤᱧᱟᱹ ᱱᱚᱣᱟ ᱠᱟᱹᱢᱤ ᱥᱚᱝᱜᱚᱴᱷᱚᱱ ᱨᱮ᱾ ᱛᱚᱵᱮ ᱟᱢ ᱢᱟᱨᱟᱝ ᱢᱟᱨᱟᱝ ᱠᱩᱲᱤ ᱠᱤᱱ ᱟᱹᱠᱷᱨᱤᱧ ᱠᱮᱫᱟ, ᱟᱫᱚ ᱯᱟᱥᱮᱡ ᱱᱤᱛᱚᱜ ᱟᱢ ᱯᱚᱭᱥᱟ ᱠᱚ ᱮᱢᱟᱢ ᱠᱷᱟᱱ ᱵᱩᱞᱟᱹᱜ? ᱵᱟᱹᱧ ᱵᱩᱞᱟᱹᱜᱼᱟ᱾ ᱯᱟᱥᱮᱡ ᱟᱨ ᱚᱠᱚᱭ ᱮᱵᱷᱮᱱ ᱟᱠᱷᱲᱟ ᱡᱟᱜᱽᱣᱟᱨ ᱵᱟᱹᱭᱥᱤ ᱟᱢᱮ ᱜᱚᱲᱚᱣᱟᱢ ᱠᱟᱱ, ᱯᱟᱥᱮᱡ ᱢᱤᱫ ᱫᱤᱱ ᱦᱤᱞᱳᱜ ᱯᱚᱭᱥᱟ ᱠᱚ ᱮᱢᱟᱢ ᱟᱨ ᱩᱱᱠᱤᱱᱮᱢ ᱦᱤᱲᱤᱧ ᱠᱚ, ᱩᱱᱠᱩᱢ ᱦᱤᱲᱤᱧ ᱠᱚ᱾ ᱮᱠᱫᱚᱢ ᱤᱧ ᱫᱚ ᱦᱤᱲᱤᱧ ᱫᱚ ᱵᱟᱹᱧ ᱦᱤᱲᱤᱧ ᱠᱚᱣᱟ, ᱢᱮᱱᱠᱷᱟᱱ ᱤᱱᱟᱹ ᱠᱟᱱᱟ ᱠᱟᱛᱷᱟ ᱫᱚ, ᱟᱞᱮ ᱠᱟᱱᱟᱞᱮ, ᱢᱮᱱᱠᱷᱟᱱ ᱮᱱᱦᱚᱸ ᱡᱟᱭᱜᱟ ᱟᱹᱠᱷᱨᱤᱧ ᱫᱚ ᱵᱟᱹᱧ ᱟᱲᱟᱜ ᱠᱚᱣᱟ᱾ ᱡᱟᱭᱜᱟ ᱫᱚ ᱵᱟᱢ ᱦᱮᱸ, ᱡᱟᱭᱜᱟ ᱫᱚ ᱵᱟᱹᱧ ᱟᱲᱟᱜ ᱠᱚᱣᱟ ᱟᱹᱠᱷᱨᱤᱧ ᱫᱚ᱾ ᱤᱱᱟᱹ ᱠᱟᱱᱟ ᱤᱧᱟᱹᱜ ᱠᱟᱛᱷᱟ ᱫᱚ᱾ ᱟᱫᱚ ᱱᱤᱛᱚᱜ ᱟᱢ ᱢᱟᱨᱟᱝ ᱢᱟᱨᱟᱝ ᱠᱩᱲᱤ ᱛᱟᱠᱚᱣᱟᱜ ᱥᱮ ᱟᱢ ᱢᱟᱨᱟᱝᱵᱟ ᱛᱟᱠᱚᱣᱟᱜ ᱢᱮᱱ ᱡᱚᱝ ᱪᱮᱫ ᱠᱟᱱᱟ? ᱩᱱᱠᱩᱣᱟᱜ ᱫᱚ ᱠᱟᱱ ᱛᱟᱠᱚᱣᱟ ᱵᱚᱞᱮ, ᱠᱩᱲᱤ ᱦᱚᱸᱠᱚ ᱢᱮᱱᱫᱟ, ᱮᱭᱥᱮ ᱫᱚ ᱯᱮᱨᱢᱟ ᱧᱩᱛᱩᱢ, ᱯᱮᱨᱢᱟ ᱠᱤᱥᱠᱩ ᱧᱩᱛᱩᱢ ᱠᱩᱲᱤ ᱠᱟᱱᱟᱭ᱾ ᱩᱱᱤ ᱦᱚᱸᱭ ᱢᱮᱱᱫᱟ ᱵᱚᱞᱮ, ᱠᱚᱲᱟᱢ ᱫᱟᱞ ᱠᱟᱛᱮ ᱤᱧ ᱫᱚ ᱤᱧ ᱵᱟᱵᱟᱣᱟᱜ ᱡᱟᱭᱜᱟᱧ ᱟᱹᱠᱷᱨᱤᱧ ᱪᱟᱵᱟᱭ ᱨᱮᱦᱚᱸᱢ ᱪᱤᱠᱟᱹᱧᱟ? ᱦᱚᱸ, ᱵᱚᱞᱮ ᱩᱱᱤ ᱟᱢ ᱢᱟᱨᱟᱝ ᱢᱟᱨᱟᱝ ᱠᱩᱲᱤ ᱚᱱᱠᱟᱭ ᱫᱟ? ᱦᱮᱸ, ᱩᱱᱤ ᱚᱱᱠᱟᱭ ᱫᱟ ᱵᱚᱞᱮ, ᱤᱧ ᱫᱚ ᱤᱧ ᱵᱟᱵᱟᱣᱟᱜ ᱡᱟᱭᱜᱟ ᱫᱚᱧ ᱟᱹᱠᱷᱨᱤᱧ ᱪᱟᱵᱟᱭ ᱨᱮᱦᱚᱸ ᱵᱟᱢ ᱪᱤᱠᱟᱹ ᱫᱟᱲᱮᱭᱟᱹᱧᱟ ᱚᱱᱟ ᱫᱚ᱾ ᱟᱢᱟᱜ ᱧᱩᱛᱩᱢ ᱫᱚ ᱪᱮᱫ ᱠᱟᱱᱟ? ᱤᱧᱟᱹᱜ ᱵᱮᱧᱡᱟᱢᱤᱱ ᱥᱟᱹᱭᱞᱟᱹ ᱠᱤᱥᱠᱩ᱾ ᱚ, ᱵᱟᱵᱟ ᱧᱩᱛᱩᱢ? ᱵᱮᱴᱠᱟ ᱠᱤᱥᱠᱩ᱾ ᱟᱨ ᱱᱚᱣᱟ ᱚᱠᱟ ᱡᱟᱢᱟᱵᱚᱱᱫᱤ ᱠᱟᱱ ᱛᱟᱯᱮᱭᱟ, ᱚᱠᱟ ᱚᱲᱟᱜ ᱦᱩᱭᱩᱜ ᱠᱟᱱᱟ, ᱡᱟᱭᱜᱟ ᱨᱮᱱᱟᱜ ᱡᱟᱢᱟᱵᱚᱱᱫᱤ ᱱᱚᱢᱵᱚᱨ ᱛᱤᱱᱟᱹᱜ ᱠᱟᱱᱟ? 3 ᱠᱟᱱᱟ᱾ 3 ᱠᱟᱱᱟ? ᱦᱮᱸ᱾ ᱚ, ᱱᱚᱣᱟ ᱫᱚ ᱟᱯᱱᱟᱨᱟᱜ ᱠᱤᱨᱤᱧ ᱡᱟᱭᱜᱟ ᱫᱚ ᱵᱟᱝ ᱠᱟᱱᱟ, ᱟᱢᱟᱜ ᱵᱟᱵᱟ ᱡᱟᱭᱜᱟ ᱠᱟᱱᱟ? ᱦᱮᱸ, ᱵᱟᱵᱟ ᱡᱟᱭᱜᱟ ᱠᱟᱱᱟ ᱵᱚᱞᱮ᱾ ᱤᱧ ᱫᱚ ᱱᱩᱭ ᱟᱡ ᱵᱚᱭᱦᱟ ᱠᱟᱹᱱᱟᱹᱧ, ᱥᱩᱥᱤᱞ ᱠᱤᱥᱠᱩ᱾ ᱛᱚ ᱟᱵᱮᱱᱟᱜ ᱢᱮᱱ ᱡᱚᱝ ᱪᱮᱫ ᱠᱟᱱᱟ? ᱚᱸᱰᱮ ᱟᱹᱰᱤ ᱵᱮᱱ ᱠᱩᱴᱟᱹᱢᱮᱫ ᱛᱟᱦᱮᱱᱟ, ᱪᱮᱫ ᱠᱟᱛᱷᱟ ᱠᱟᱱᱟ? ᱠᱩᱴᱟᱹᱢ ᱱᱚᱸᱰᱮ ᱫᱚ ᱩᱱᱠᱩ ᱮᱴᱟᱜ ᱡᱟᱹᱛ ᱫᱚ ᱵᱟᱹᱞᱤᱧ ᱚᱲᱟᱜ ᱦᱚᱪᱚ ᱠᱚᱣᱟ᱾ ᱦᱮᱸ᱾ ᱟᱹᱞᱤᱧᱟᱜ ᱤᱭᱟᱹ ᱨᱮ ᱪᱮᱫ ᱠᱚ ᱢᱮᱱᱟ, ᱦᱟᱥᱟ ᱠᱟᱱᱟ, ᱠᱷᱮᱛ ᱠᱟᱱᱟ, ᱡᱚᱢᱤᱱ ᱡᱟᱭᱜᱟ ᱨᱮᱫᱚ ᱮᱴᱟᱜ ᱡᱟᱹᱛ ᱫᱚ ᱵᱟᱹᱞᱤᱧ ᱚᱲᱟᱜ ᱦᱚᱪᱚ ᱠᱚᱣᱟ᱾ ᱟᱨ ᱵᱟᱹᱞᱤᱧ ᱪᱟᱞᱟᱣ ᱦᱚᱪᱚ ᱛᱟᱠᱚᱣᱟ, ᱡᱚ ᱧᱤᱛ ᱠᱚ ᱚᱲᱟᱜ ᱮᱫᱟ, ᱚᱱᱟ ᱫᱚᱞᱤᱧ ᱱᱚᱜᱼᱚᱭ ᱞᱤᱧ ᱨᱟᱹᱯᱩᱫ ᱮᱫᱟ ᱮᱱᱛᱮ, ᱟᱨᱞᱤᱧ ᱨᱟᱹᱯᱩᱫ ᱠᱮᱫᱟ ᱮᱱᱛᱮ᱾ ᱟᱫᱚ ᱯᱟᱥᱮᱡ ᱢᱤᱫ ᱵᱟᱨ ᱢᱚᱴᱟ ᱧᱚᱜ ᱴᱟᱠᱟ ᱠᱚ ᱮᱢᱟ ᱵᱮᱱ ᱠᱷᱟᱱ ᱵᱮᱱ ᱵᱩᱞᱟᱹᱜ? ᱵᱟᱝ ᱦᱩᱭᱩᱜᱼᱟ ᱚᱱᱟ ᱫᱚ, ᱟᱨ ᱵᱟᱹᱞᱤᱧ ᱵᱩᱞᱟᱹᱜᱼᱟ᱾ ᱵᱟᱵᱮᱱ ᱵᱩᱞᱟᱹᱜᱼᱟ? ᱦᱮᱸ, ᱵᱟᱹᱞᱤᱧ ᱵᱩᱞᱟᱹᱜᱼᱟ᱾ ᱛᱚ ᱪᱮᱫ ᱞᱮᱠᱟ ᱱᱤᱛᱚᱜ ᱠᱮᱴᱮᱡ ᱵᱮᱱᱟᱣ ᱵᱮᱱᱟ, ᱪᱮᱫ ᱞᱮᱠᱟ ᱯᱚᱨᱡᱟᱛ ᱱᱚᱰᱮ ᱵᱟᱵᱮᱱ ᱚᱲᱟᱜ ᱦᱚᱪᱚ ᱠᱟᱱᱟ, ᱚᱱᱠᱟ ᱜᱮ ᱛᱷᱚᱨ ᱠᱮᱴᱮᱡ ᱵᱮᱱ ᱛᱟᱦᱮᱱᱟ? ᱦᱮᱸ, ᱚᱱᱠᱟ ᱠᱮᱴᱮᱡ ᱜᱮᱞᱤᱧ ᱛᱟᱦᱮᱱᱟ᱾ ᱯᱩᱨᱟᱹ ᱫᱤᱥᱚᱢ ᱨᱮᱱ ᱦᱚᱲ ᱠᱚ ᱧᱮᱞᱮᱫ ᱵᱮᱱᱟ ᱟᱨ ᱫᱤᱥᱟᱹ ᱫᱚᱦᱚ ᱠᱟᱜ ᱵᱮᱱ ᱵᱚᱞᱮ ᱱᱚᱣᱟ ᱨᱮᱠᱚᱨᱰ ᱛᱟᱦᱮᱱᱟ ᱵᱚᱞᱮ ᱛᱟᱭᱱᱚᱢ ᱫᱟᱨᱟᱢ ᱵᱟᱵᱮᱱ ᱟᱹᱠᱷᱨᱤᱧ ᱦᱚᱪᱚ ᱠᱟᱱᱟ᱾ ᱦᱮᱸ᱾ ᱥᱮ ᱪᱮᱫ ᱞᱮᱠᱟ? ᱦᱮᱸ᱾ ᱦᱮᱸ, ᱵᱟᱹᱞᱤᱧ ᱟᱹᱠᱷᱨᱤᱧᱟ᱾ ᱟᱢᱟᱜ ᱧᱩᱛᱩᱢ ᱪᱮᱫ ᱠᱟᱱᱟ? ᱥᱩᱥᱤᱞ ᱠᱤᱥᱠᱩ᱾ ᱥᱩᱥᱤᱞ ᱠᱤᱥᱠᱩ᱾ ᱤᱧ ᱫᱚ ᱛᱟᱞᱤᱰᱤ ᱨᱮᱱ ᱢᱟᱹᱡᱷᱤ ᱦᱟᱲᱟᱢ ᱠᱟᱹᱱᱟᱹᱧ᱾ ᱤᱧᱟᱹᱜ ᱧᱩᱛᱩᱢ ᱫᱚ ᱵᱟᱥᱩ ᱦᱮᱢᱵᱨᱚᱢ, ᱵᱟᱵᱟ ᱧᱩᱛᱩᱢ ᱦᱟᱹᱱᱩ ᱦᱮᱢᱵᱨᱚᱢ᱾ ᱟᱫᱚ ᱢᱟᱹᱡᱷᱤ ᱵᱟᱵᱟ, ᱱᱩᱠᱩᱣᱟᱜ ᱡᱟᱭᱜᱟ ᱡᱮ ᱱᱩᱠᱩ ᱟᱡ ᱢᱟᱨᱟᱝᱵᱟ ᱨᱮᱱ ᱠᱩᱲᱤ ᱠᱚ ᱟᱹᱠᱷᱨᱤᱧ ᱮᱫᱟ ᱱᱩᱠᱤᱱᱟᱜ ᱞᱟᱹᱭ ᱞᱮᱠᱟᱛᱮ, ᱟᱨ ᱱᱚᱰᱮ ᱱᱚᱜᱼᱚᱭ ᱮᱴᱟᱜ ᱡᱟᱹᱛ ᱠᱚ ᱚᱲᱟᱜ ᱠᱟᱫᱟ ᱱᱩᱠᱤᱱᱟᱜ ᱞᱟᱹᱭ ᱞᱮᱠᱟᱛᱮ, ᱟᱨ ᱱᱚᱰᱮ ᱱᱩᱠᱤᱱ ᱠᱤᱱ ᱵᱟᱹᱲᱤᱡ ᱮᱫᱟ, ᱪᱮᱫ ᱠᱟᱛᱷᱟ ᱠᱟᱱᱟ ᱱᱚᱰᱮᱱᱟᱜ ᱜᱷᱚᱴᱱᱟ ᱟᱢᱟᱜ ᱡᱟᱱᱠᱟᱨᱤ ᱨᱮ? ᱟᱥᱞᱤᱭᱟᱛ ᱨᱮᱫᱚ ᱱᱩᱠᱩ ᱚᱠᱚᱭ ᱯᱚᱠᱷ ᱟᱨ ᱵᱤᱯᱚᱠᱷ ᱵᱟᱱᱟᱨ ᱯᱟᱨᱴᱤ ᱜᱮ, ᱱᱩᱠᱩ ᱫᱚ ᱚᱲᱟᱜ ᱫᱚ ᱨᱟᱹᱝᱜᱩ ᱵᱷᱤᱛᱟᱹᱨ ᱨᱮ᱾ ᱟᱨ ᱱᱚᱰᱮ ᱦᱚᱸ ᱡᱟᱭᱜᱟ ᱢᱮᱱᱟᱜ ᱛᱟᱠᱚᱣᱟ ᱟᱨ ᱨᱟᱹᱝᱜᱩ ᱵᱷᱤᱛᱟᱹᱨ ᱨᱮᱦᱚᱸ ᱡᱟᱭᱜᱟ ᱢᱮᱱᱟᱜ ᱛᱟᱠᱚᱣᱟ᱾ ᱟᱫᱚ ᱱᱩᱠᱩᱣᱟᱜ ᱞᱟᱹᱲᱦᱟᱹᱭ ᱡᱷᱟᱜᱽᱲᱟ ᱦᱩᱭ ᱞᱮᱱᱟ ᱦᱟᱸᱰᱮ ᱨᱟᱹᱝᱜᱩ ᱵᱷᱤᱛᱟᱹᱨ ᱨᱮ᱾ ᱟᱫᱚ ᱚᱱᱟ ᱢᱮᱴᱟᱨ ᱨᱮ ᱯᱷᱤᱨ ᱱᱚᱰᱮ ᱡᱟᱭᱜᱟ ᱢᱮᱴᱟᱨ ᱵᱟᱨᱮᱛᱮ ᱢᱤᱫ ᱫᱚᱢ ᱞᱮ ᱵᱳᱭᱴᱷᱚᱠ ᱮᱱᱟ᱾ ᱚᱱᱟᱨᱮ ᱜᱨᱟᱢ ᱥᱚᱵᱷᱟ ᱦᱩᱭᱱᱟ, ᱜᱨᱟᱢ ᱥᱚᱵᱷᱟ ᱨᱮᱫᱚ ᱵᱟᱝ ᱯᱟᱨᱤᱛ ᱞᱮᱱ ᱛᱟᱠᱚᱣᱟ᱾ ᱚᱱᱟ ᱤᱭᱟᱹᱛᱮ ᱱᱩᱠᱩ ᱫᱚ ᱟᱹᱰᱤ ᱪᱮᱛᱟᱱ ᱥᱮᱫ ᱠᱚ ᱧᱟᱢ ᱠᱮᱫᱟ ᱵᱚᱞᱮ ᱞᱟᱦᱟ ᱥᱮᱫ ᱩᱪᱤᱛ ᱵᱚᱞᱮ ᱥᱟᱞᱦᱟ ᱥᱮ ᱩᱪᱤᱛ ᱟᱯᱮᱭᱟᱜ ᱚᱠᱟ ᱪᱮᱫ ᱠᱚ ᱢᱮᱛᱟᱜᱼᱟ ᱢᱟᱝ ᱛᱟᱦᱮᱱ ᱛᱟᱯᱮᱭᱟ, ᱚᱱᱟ ᱞᱟᱹᱜᱤᱫ ᱟᱯᱮ ᱪᱮᱛᱟᱱ ᱛᱮᱯᱮ ᱪᱟᱞᱟᱣ ᱫᱟᱲᱮᱭᱟᱜᱼᱟ᱾ ᱟᱫᱚ ᱱᱩᱠᱩᱣᱟᱜ ᱫᱚ ᱞᱚᱢᱵᱤᱛ ᱜᱮᱭᱟ, ᱛᱷᱟᱱᱟ ᱨᱮᱦᱚᱸ, ᱤᱥᱠᱮ ᱵᱟᱫ ᱠᱳᱨᱴ ᱨᱮ ᱪᱟᱞᱟᱜ ᱠᱟᱱ ᱛᱟᱠᱚᱣᱟ, 144 ᱦᱚᱸ ᱢᱮᱱᱟᱜᱼᱟ᱾ ᱦᱮᱸ᱾ ᱟᱫᱚ 144 ᱢᱮᱱᱟᱜ ᱠᱷᱟᱡ ᱫᱚ ᱛᱚᱵᱮ ᱱᱚᱰᱮ ᱱᱤᱛᱚᱜ ᱨᱚᱠᱟ ᱨᱚᱠᱤ ᱚᱲᱟᱜ ᱪᱟᱞᱟᱜ ᱠᱟᱱ ᱫᱚ? ᱚᱱᱟ ᱫᱚ ᱟᱠᱚᱣᱟᱜ ᱡᱚᱵᱚᱨᱡᱚᱥᱛᱤ ᱛᱮ᱾ ᱟᱠᱚᱣᱟᱜ ᱡᱚᱵᱚᱨᱡᱚᱥᱛᱤ ᱛᱮ, ᱚᱱᱟ ᱡᱚᱵ ᱛᱚᱠ ᱩᱪᱤᱛ ᱯᱷᱚᱭᱥᱟᱞᱟ ᱵᱟᱝ ᱦᱤᱡᱩᱜᱼᱟ, ᱤᱱᱟᱹ ᱦᱟᱹᱵᱤᱡ ᱵᱟᱢ ᱚᱲᱟᱜ ᱫᱟᱲᱮᱭᱟᱜᱼᱟ᱾ ᱵᱤᱵᱟᱫᱤᱛ ᱡᱟᱢᱤᱱ ᱠᱟᱱᱟ, ᱛᱚ ᱚᱸᱰᱮ ᱫᱚ ᱡᱟᱦᱟᱱᱟᱜ ᱚᱲᱟᱜ ᱫᱩᱣᱟᱹᱨ ᱵᱟᱝ ᱦᱩᱭ ᱠᱟᱱᱟ? ᱵᱟᱝ, ᱵᱟᱝ, ᱵᱟᱝ᱾ ᱟᱫᱚ ᱛᱚ ᱱᱩᱠᱩ ᱟᱠᱚᱣᱟᱜ ᱦᱩᱲ ᱢᱚᱥᱛᱤ ᱠᱚ ᱚᱲᱟᱜ ᱠᱟᱱᱟ᱾ ᱦᱮᱸ, ᱦᱩᱲ ᱢᱚᱥᱛᱤ᱾ ᱟᱪᱪᱷᱟ, ᱱᱚᱣᱟ ᱡᱟᱭᱜᱟ ᱫᱚ ᱪᱮᱫ ᱚᱠᱚᱭ ᱟᱹᱠᱷᱨᱤᱧ ᱠᱮᱫᱟ? ᱱᱩᱠᱩ ᱢᱟᱠᱚ ᱞᱟᱹᱭᱮᱫ ᱠᱟᱱᱟ ᱵᱚᱞᱮ ᱤᱧ ᱢᱟᱨᱟᱝᱵᱟ ᱨᱮᱱ ᱠᱩᱲᱤ᱾ ᱦᱮᱸ, ᱩᱱᱠᱩ ᱜᱮ, ᱩᱱᱠᱩ ᱠᱚ ᱟᱹᱠᱷᱨᱤᱧ ᱠᱮᱫᱟ? ᱟᱫᱚ ᱮᱱᱛᱮ ᱠᱟᱜᱚᱡᱽ ᱠᱚ ᱵᱟᱠᱚ ᱞᱟᱹᱭ ᱠᱟᱜ ᱞᱮᱭᱟ, ᱞᱟᱹᱭ ᱫᱟ ᱟᱞᱮ ᱫᱚ ᱟᱛᱳ ᱨᱮᱱ ᱦᱚᱸ ᱵᱟᱞᱮ ᱵᱟᱲᱟᱭᱟ ᱥᱮ ᱤᱧ ᱦᱚᱸ ᱵᱟᱠᱚ ᱵᱟᱲᱟᱭ ᱦᱚᱪᱚ ᱠᱟᱫᱤᱧᱟ᱾ ᱟᱪᱪᱷᱟ, ᱱᱚᱣᱟ ᱡᱟᱭᱜᱟ ᱠᱤᱨᱤᱧ ᱟᱹᱠᱷᱨᱤᱧ ᱡᱚᱠᱷᱚᱱ ᱟᱯᱮ ᱟᱛᱳ ᱨᱮ ᱜᱨᱟᱢ ᱥᱚᱵᱷᱟ ᱦᱩᱭ ᱞᱮᱱᱟ ᱥᱮ ᱡᱟᱦᱟᱱᱟᱜ ᱟᱢᱟᱜ ᱡᱟᱱᱠᱟᱨᱤ ᱵᱚᱞᱮ ᱱᱚᱜᱼᱚᱭ ᱢᱟᱹᱡᱷᱤ ᱵᱟᱵᱟ ᱱᱩᱭ ᱡᱟᱭᱜᱟᱧ ᱮᱢᱟᱭ ᱠᱟᱱᱟ ᱥᱮᱧ ᱟᱹᱠᱷᱨᱤᱧ ᱫᱟ, ᱚᱱᱠᱟ ᱡᱟᱦᱟᱱᱟᱜ? ᱚᱱᱟ ᱢᱮᱴᱟᱨ ᱫᱚ ᱵᱟᱹᱱᱩᱜᱼᱟ᱾ ᱛᱚ ᱱᱚᱣᱟ ᱡᱟᱭᱜᱟ ᱵᱟᱨᱮᱛᱮ ᱚᱠᱟ ᱠᱚ ᱠᱤᱨᱤᱧ ᱟᱹᱠᱷᱨᱤᱧ ᱪᱟᱞᱟᱣ ᱠᱟᱱ, ᱱᱚᱣᱟ ᱵᱟᱨᱮᱛᱮ ᱟᱢᱟᱜ ᱡᱟᱱᱠᱟᱨᱤ ᱫᱚ ᱵᱟᱹᱱᱩᱜᱼᱟ? ᱪᱮᱫ ᱦᱚᱸ ᱵᱟᱹᱱᱩᱜᱼᱟ᱾ ᱵᱟᱠᱚ ᱠᱷᱚᱵᱚᱨ ᱠᱟᱜ ᱢᱮᱭᱟ? ᱵᱟᱝ, ᱵᱟᱝ, ᱵᱟᱝ᱾ ᱛᱚ ᱵᱟᱢ ᱵᱟᱲᱟᱭᱟ ᱱᱤᱛ ᱦᱟᱹᱵᱤᱡ ᱫᱚ ᱱᱚᱰᱮ ᱵᱟᱨᱮ ᱫᱚ? ᱵᱟᱝ, ᱵᱟᱝ᱾ ᱛᱚᱵᱮ ᱠᱷᱟᱱ ᱱᱚᱜᱼᱚᱭ ᱯᱮ ᱧᱮᱞ ᱠᱮᱫ, ᱱᱚᱜᱼᱚ ᱱᱚᱝᱠᱟ ᱞᱮᱠᱟᱛᱮ ᱟᱵᱚᱣᱟᱜ ᱡᱟᱭᱜᱟ ᱡᱚᱢᱤ ᱟᱵᱚᱨᱮᱱ ᱦᱚᱲ ᱜᱮ ᱱᱚᱜᱼᱚ ᱱᱚᱝᱠᱟ ᱠᱚ ᱟᱹᱠᱷᱨᱤᱧ ᱤᱫᱤᱭᱮᱫ ᱠᱟᱱᱟ ᱟᱨ ᱯᱚᱨ ᱡᱟᱹᱛ ᱫᱚ ᱱᱚᱜᱼᱚ ᱱᱚᱝᱠᱟ ᱠᱚ ᱦᱟᱛᱟᱣᱮᱫ ᱠᱟᱱᱟ ᱟᱨ ᱟᱵᱚ ᱥᱮᱫ ᱱᱚᱜᱼᱚᱭ ᱚᱲᱟᱜ ᱠᱚ ᱵᱟᱲᱦᱟᱣ ᱟᱹᱜᱩᱭᱮᱫᱟ ᱟᱨ ᱱᱚᱝᱠᱟ ᱞᱮᱠᱟᱛᱮ ᱟᱵᱚᱣᱟᱜ ᱡᱟᱭᱜᱟ ᱡᱚᱢᱤ ᱱᱚᱝᱠᱟ ᱞᱤᱞᱟᱹᱢ ᱪᱟᱞᱟᱜ ᱠᱟᱱ ᱛᱟᱵᱚᱱᱟ᱾ ᱟᱫᱚ ᱱᱚᱣᱟ ᱨᱮ ᱟᱵᱚᱨᱮᱱ ᱦᱚᱲ ᱜᱮ ᱚᱠᱚᱭ ᱫᱚ ᱱᱚᱜᱼᱚ ᱱᱚᱝᱠᱟ ᱨᱩᱣᱟᱹ ᱠᱷᱟᱹᱛᱤᱨ ᱛᱮ ᱟᱨ ᱚᱠᱚᱭ ᱫᱚ ᱚᱲᱟᱜ ᱫᱩᱣᱟᱹᱨ ᱞᱟᱹᱜᱤᱫ ᱛᱮ, ᱟᱨ ᱚᱠᱚᱭ ᱫᱚ ᱜᱟᱹᱰᱤ ᱞᱟᱹᱜᱤᱫ ᱛᱮ, ᱱᱚᱝᱠᱟ ᱞᱮᱠᱟᱛᱮ ᱟᱵᱚᱣᱟᱜ ᱡᱟᱭᱜᱟ ᱡᱚᱢᱤ ᱱᱚᱝᱠᱟ ᱠᱚ ᱟᱹᱠᱷᱨᱤᱧᱮᱫ ᱠᱟᱱ ᱛᱟᱵᱚᱱᱟ᱾ ᱟᱨ ᱱᱚᱣᱟ ᱨᱮ ᱟᱵᱚ ᱨᱳᱠ ᱵᱟᱵᱚᱱ ᱞᱟᱜᱟᱣ ᱫᱟᱲᱮᱭᱟᱜ ᱠᱟᱱᱟ᱾ ᱡᱩᱫᱤ ᱱᱚᱣᱟ ᱨᱮ ᱟᱵᱚ ᱵᱤᱨᱳᱫᱷ ᱞᱟᱹᱜᱤᱫ ᱱᱚᱜᱼᱚ ᱱᱚᱝᱠᱟ ᱵᱚᱱ ᱛᱤᱸᱜᱩᱜ ᱠᱟᱱ ᱠᱷᱟᱱ, ᱟᱵᱚ ᱚᱱᱟ ᱨᱩᱣᱟᱹ ᱦᱟᱹᱥᱩ ᱞᱟᱹᱜᱤᱫ ᱯᱚᱭᱥᱟ ᱞᱟᱜᱟᱣ ᱟᱵᱚᱱ ᱠᱟᱱᱟ᱾ ᱩᱱᱤ ᱚᱲᱟᱜ ᱫᱩᱣᱟᱹᱨ ᱞᱟᱹᱜᱤᱫ ᱚᱠᱟ ᱠᱷᱚᱨᱪᱟ, ᱚᱱᱟ ᱞᱟᱜᱟᱣ ᱵᱚᱱᱟ᱾ ᱚᱠᱚᱭ ᱜᱟᱹᱰᱤ ᱧᱩᱛᱩᱢ ᱡᱟᱭᱜᱟ ᱡᱚᱢᱤ ᱟᱹᱠᱷᱨᱤᱧ ᱫᱟ, ᱩᱱᱤ ᱜᱟᱹᱰᱤ ᱵᱚᱱ ᱦᱟᱛᱟᱣᱮᱭᱟ, ᱛᱚᱵᱮ ᱟᱹᱱᱤᱡ ᱟᱵᱚᱣᱟᱜ ᱡᱟᱭᱜᱟ ᱡᱚᱢᱤ ᱵᱚᱱ ᱵᱟᱧᱪᱟᱣ ᱫᱟᱲᱮᱭᱟᱜᱼᱟ᱾ ᱟᱨ ᱱᱚᱝᱠᱟ ᱨᱮ ᱟᱛᱳ ᱨᱮ, ᱟᱹᱰᱤ ᱞᱮᱠᱟᱱ ᱟᱛᱳ ᱨᱮ ᱱᱤᱛᱚᱜ ᱱᱚᱝᱠᱟ ᱜᱮ ᱜᱟᱞᱢᱟᱨᱟᱣ ᱪᱟᱞᱟᱜ ᱠᱟᱱᱟ, ᱡᱟᱦᱟᱸᱭ ᱜᱮ ᱡᱟᱦᱟᱱᱟᱜ ᱯᱚᱭᱥᱟ ᱠᱟᱹᱣᱰᱤ ᱨᱮᱭᱟᱜ ᱡᱟᱹᱨᱩᱲ ᱯᱟᱲᱟᱣᱟᱭ ᱠᱟᱱᱟ, ᱚᱠᱟᱴᱟᱜ ᱟᱭᱟᱜ ᱢᱮᱱ ᱡᱚᱝ ᱵᱟᱝ ᱯᱩᱨᱟᱹᱜ ᱠᱟᱱᱟ, ᱚᱱᱟ ᱞᱟᱹᱜᱤᱫ ᱛᱮ ᱩᱱᱤ ᱡᱟᱭᱜᱟ ᱡᱚᱢᱤᱭ ᱟᱹᱠᱷᱨᱤᱧᱟ᱾ ᱟᱨ ᱡᱩᱫᱤ ᱚᱱᱟᱨᱮ ᱟᱵᱚ ᱨᱳᱠ ᱵᱚᱱ ᱞᱟᱜᱟᱣᱟ, ᱮᱸᱰᱮᱠᱷᱟᱱ ᱚᱸᱰᱮ ᱥᱚᱢᱟᱡᱽ ᱨᱮᱱ ᱦᱚᱲ ᱦᱚᱸ ᱱᱤᱛᱚᱜ ᱚᱱᱛᱮ ᱜᱮ ᱢᱮᱱᱟᱜ ᱠᱚᱣᱟ ᱟᱨ ᱚᱱᱟ ᱱᱟᱠᱷᱟ ᱜᱮ ᱯᱟᱦᱴᱟ ᱜᱮᱠᱚ ᱨᱚᱲᱟ, ᱟᱹᱠᱷᱨᱤᱧ ᱥᱮᱫ ᱜᱮ᱾ ᱪᱮᱫᱟᱜ ᱮᱱᱛᱮ ᱩᱱᱤ ᱟᱭᱟᱜ ᱢᱚᱡᱽᱵᱩᱨᱤ ᱥᱮ ᱟᱭᱟᱜ ᱢᱮᱱ ᱞᱮᱠᱟ ᱚᱠᱟᱴᱟᱜ ᱵᱟᱝ ᱠᱩᱞᱟᱹᱜ ᱠᱟᱱ ᱛᱟᱭᱟ ᱥᱮ ᱟᱭᱟᱜ ᱢᱮᱱ ᱡᱚᱝ ᱚᱠᱟᱴᱟᱜ ᱠᱟᱱ ᱛᱟᱭᱟ, ᱚᱱᱟ ᱞᱟᱹᱜᱤᱫ ᱛᱮ ᱚᱱᱟ ᱡᱟᱭᱜᱟ ᱡᱚᱢᱤᱭ ᱟᱹᱠᱷᱨᱤᱧ ᱫᱟ᱾ ᱛᱚᱵᱮ ᱠᱷᱟᱱ ᱡᱟᱦᱟᱸᱭ ᱜᱮ ᱚᱱᱟ ᱵᱤᱨᱳᱫᱷ ᱨᱮ ᱟᱵᱚ ᱵᱚᱱ ᱛᱤᱸᱜᱩᱜᱼᱟ, ᱮᱸᱰᱮᱠᱷᱟᱱ ᱚᱱᱟ ᱩᱱᱤᱭᱟᱜ ᱚᱠᱟᱴᱟᱜ ᱡᱟᱹᱨᱩᱲᱟᱜ ᱡᱤᱱᱤᱥ, ᱚᱱᱟ ᱯᱩᱨᱛᱤ ᱦᱩᱭᱩᱜ ᱛᱟᱵᱚᱱᱟ᱾ ᱟᱨ ᱥᱟᱱᱟᱢ ᱦᱚᱲ ᱜᱮ ᱱᱚᱝᱠᱟ ᱜᱮᱠᱚ ᱢᱮᱱᱟ, ᱚᱸᱰᱮ ᱟᱛᱳ ᱨᱮ ᱡᱟᱢᱟ ᱠᱟᱛᱮ ᱡᱚᱛᱚ ᱦᱚᱲ ᱜᱮ ᱱᱤᱭᱟᱹ ᱠᱟᱛᱷᱟ ᱠᱚ ᱢᱮᱱᱟ, ᱡᱟᱦᱟᱸᱭᱟᱜ ᱡᱟᱹᱨᱩᱲ ᱚᱱᱟ ᱵᱟᱵᱚᱱ ᱯᱩᱨᱟᱹᱣᱟ, ᱮᱸᱰᱮᱠᱷᱟᱱ ᱩᱱᱤ ᱡᱟᱭᱜᱟ ᱡᱚᱢᱤ ᱟᱹᱠᱷᱨᱤᱧᱟ ᱟᱨ ᱚᱱᱟᱨᱮ ᱨᱳᱠ ᱵᱟᱵᱚᱱ ᱞᱟᱜᱟᱣ ᱫᱟᱲᱮᱭᱟᱜᱼᱟ᱾ ᱟᱨ ᱟᱛᱳ ᱥᱚᱢᱟᱡᱽ ᱨᱮᱦᱚᱸ ᱱᱚᱝᱠᱟ ᱵᱤᱪᱟᱹᱨ ᱦᱩᱭᱩᱜ ᱠᱟᱱᱟ, ᱟᱨ ᱱᱚᱣᱟ ᱠᱚ ᱵᱤᱪᱟᱹᱨ ᱱᱚᱝᱠᱟ ᱧᱮᱞᱚᱜᱚᱜ ᱠᱟᱱᱟ᱾ ᱟᱨ ᱱᱚᱣᱟ ᱧᱮᱞ ᱠᱟᱠᱷᱟᱱ ᱛᱮ ᱡᱟᱦᱟᱸᱭ ᱜᱮ ᱡᱩᱫᱤ ᱚᱱᱟ ᱡᱟᱭᱜᱟ ᱡᱚᱢᱤ ᱵᱟᱧᱪᱟᱣ ᱞᱟᱹᱜᱤᱫ ᱵᱚᱱ ᱠᱩᱨᱩᱢᱩᱴᱩᱭᱟ, ᱢᱮᱱᱠᱷᱟᱱ ᱢᱚᱡᱽᱵᱩᱨ ᱵᱚᱥ ᱚᱸᱰᱮ ᱵᱟᱵᱚᱱ ᱨᱚᱲ ᱫᱟᱲᱮᱭᱟᱜ ᱠᱟᱱᱟ ᱟᱨ ᱚᱱᱟ ᱵᱤᱨᱳᱫᱷ ᱨᱮ ᱵᱟᱵᱚᱱ ᱛᱤᱸᱜᱩ ᱫᱟᱲᱮᱭᱟᱜ ᱠᱟᱱᱟ᱾ ᱡᱟᱦᱟᱸ ᱛᱤᱱᱟᱹᱜ ᱟᱵᱚᱣᱟᱜ ᱱᱚᱣᱟ ᱟᱹᱱ ᱠᱟᱹᱱᱩᱱ, ᱱᱚᱣᱟ ᱟᱵᱚᱣᱟᱜ ᱡᱟᱭᱜᱟ ᱡᱚᱢᱤ ᱨᱩᱠᱷᱤᱭᱟᱹᱭ ᱞᱟᱹᱜᱤᱫ ᱯᱟᱹᱦᱤᱞ ᱨᱮ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ ᱱᱩᱠᱩᱣᱟᱜ ᱟᱠᱚᱣᱟᱜ ᱢᱟᱭᱟᱢ ᱛᱮ ᱱᱚᱣᱟ ᱠᱟᱹᱱᱩᱱ ᱠᱚ ᱵᱮᱱᱟᱣ ᱦᱚᱴᱚᱣᱟᱜ, ᱟᱵᱚᱣᱟᱜ ᱡᱟᱭᱜᱟ ᱡᱚᱢᱤ ᱥᱩᱨᱚᱠᱪᱷᱤᱛ ᱞᱟᱹᱜᱤᱫ ᱱᱚᱣᱟ ᱠᱟᱹᱱᱩᱱ ᱠᱚ ᱵᱮᱱᱟᱣ ᱟᱠᱟᱫ᱾ ᱮᱱᱛᱮ ᱨᱮᱦᱚᱸ ᱟᱵᱚᱣᱟᱜ ᱡᱟᱭᱜᱟ ᱡᱚᱢᱤ ᱱᱤᱛᱚᱜ ᱢᱚᱡᱽᱵᱩᱨᱟᱱ ᱵᱟᱵᱚᱱ ᱵᱟᱧᱪᱟᱣ ᱫᱟᱲᱮᱭᱟᱜ ᱠᱟᱱᱟ᱾ ᱟᱵᱚᱨᱮᱱ ᱦᱚᱲ ᱴᱷᱮᱱ ᱜᱮ ᱟᱵᱚ ᱵᱟᱵᱚᱱ ᱡᱤᱛᱟᱹᱜ ᱠᱟᱱᱟ᱾ ᱟᱨ ᱱᱚᱝᱠᱟ ᱞᱮᱠᱟᱛᱮ ᱱᱚᱜᱼᱚᱭ ᱫᱤᱱ ᱵᱟᱭ ᱫᱤᱱ ᱟᱵᱚᱣᱟᱜ ᱡᱟᱭᱜᱟ ᱡᱚᱢᱤ ᱟᱹᱠᱷᱨᱤᱧᱚᱜ ᱠᱟᱱᱟ ᱟᱨ ᱱᱚᱜᱼᱚ ᱱᱚᱝᱠᱟᱛᱮ ᱞᱤᱞᱟᱹᱢ ᱪᱟᱞᱟᱜ ᱠᱟᱱ ᱛᱟᱵᱚᱱᱟ᱾ ᱡᱟᱦᱟᱸ ᱛᱤᱱᱟᱹᱜ ᱟᱵᱚ ᱵᱚᱱ ᱢᱮᱱᱮᱫ ᱠᱟᱱ ᱨᱮᱦᱚᱸ, ᱟᱵᱚᱨᱮᱱ ᱦᱚᱲ ᱴᱷᱮᱱ ᱱᱚᱜᱼᱚ ᱱᱚᱝᱠᱟ ᱵᱟᱵᱚᱱ ᱡᱤᱛᱟᱹᱜ ᱠᱟᱱ ᱠᱷᱟᱹᱛᱤᱨ ᱛᱮ ᱟᱵᱚᱣᱟᱜ ᱡᱟᱭᱜᱟ ᱡᱚᱢᱤ ᱠᱚ ᱞᱤᱞᱟᱹᱢᱮᱫ ᱠᱟᱱᱟ, ᱯᱚᱨ ᱡᱟᱹᱛ ᱠᱚ ᱦᱟᱛᱟᱣ ᱪᱟᱵᱟᱭᱮᱫ ᱠᱟᱱ ᱛᱟᱵᱚᱱᱟ᱾ ᱟᱨ ᱟᱵᱚᱣᱟᱜ ᱢᱮᱫ ᱥᱟᱢᱟᱝ ᱠᱷᱚᱱ ᱱᱚᱜᱼᱚ ᱱᱚᱝᱠᱟ ᱧᱮᱧᱮᱞ ᱛᱩᱞᱩᱡ ᱜᱮᱵᱚᱱ ᱧᱮᱞ ᱟᱫ ᱤᱫᱤᱭᱮᱫ ᱠᱟᱱᱟ᱾ ᱛᱚᱵᱮ ᱠᱷᱟᱱ ᱱᱚᱣᱟ ᱨᱮ ᱟᱹᱰᱤ ᱩᱛᱟᱹᱨ ᱦᱚᱲ ᱱᱚᱝᱠᱟ ᱟᱵᱚ ᱱᱮᱨᱟᱥ ᱢᱮᱱᱟᱜ ᱵᱚᱱᱟ᱾ ᱪᱮᱫᱟᱜ ᱮᱱᱛᱮᱫ ᱟᱵᱚ ᱢᱚᱡᱽᱵᱩᱨᱟᱱ ᱵᱟᱵᱚᱱ ᱡᱤᱛᱟᱹᱜ ᱠᱟᱱᱟ, ᱚᱱᱟ ᱠᱷᱟᱹᱛᱤᱨ ᱛᱮ ᱟᱵᱚᱣᱟᱜ ᱡᱟᱭᱜᱟ ᱡᱚᱢᱤ ᱧᱮᱧᱮᱞ ᱢᱮᱫ ᱛᱩᱞᱩᱡ ᱦᱚᱸ, ᱧᱮᱧᱮᱞ ᱛᱩᱞᱩᱡ ᱵᱚᱱ ᱧᱮᱞ ᱟᱫ ᱤᱫᱤᱭᱮᱫ ᱠᱟᱱᱟ ᱟᱨ ᱟᱵᱚ ᱵᱚᱱ ᱞᱟᱪᱟᱨ ᱢᱚᱡᱽᱵᱩᱨ ᱨᱮᱵᱚᱱ ᱯᱟᱲᱟᱜ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱤᱛᱚᱜ ᱟᱵᱚ ᱱᱚᱣᱟ ᱠᱚ ᱵᱟᱠᱷᱨᱟ ᱛᱮ ᱟᱵᱚ ᱩᱱᱟᱹᱜ ᱩᱛᱟᱹᱨ ᱢᱚᱡᱽᱵᱩᱨᱚᱜ ᱨᱮᱭᱟᱜ ᱡᱟᱹᱨᱩᱲ ᱵᱟᱹᱱᱩᱜ ᱛᱟᱵᱚᱱᱟ᱾ ᱪᱮᱫᱟᱜ ᱮᱱᱛᱮᱫ ᱱᱤᱛᱚᱜ ᱟᱵᱚ ᱴᱷᱮᱱ ᱮᱵᱷᱮᱱ ᱟᱠᱷᱲᱟ ᱡᱟᱜᱽᱣᱟᱨ ᱵᱟᱹᱭᱥᱤ ᱱᱚᱣᱟᱭ ᱠᱟᱹᱢᱤᱭᱮᱫ ᱠᱟᱱᱟ ᱟᱨ ᱟᱵᱚ ᱱᱚᱣᱟ ᱞᱟᱹᱜᱤᱫ ᱡᱟᱭᱜᱟ ᱡᱚᱢᱤ ᱵᱟᱧᱪᱟᱣ ᱞᱟᱹᱜᱤᱫ ᱜᱚᱲᱚ ᱫᱟᱲᱮᱭᱟᱵᱚᱱᱟ᱾ ᱛᱚᱵᱮ ᱠᱷᱟᱱ ᱟᱵᱚ ᱡᱟᱦᱟᱸᱭ ᱜᱮ ᱡᱩᱫᱤ ᱱᱚᱝᱠᱟᱱᱟᱜ ᱥᱚᱢᱚᱥᱭᱟ ᱨᱮ, ᱱᱚᱝᱠᱟᱱᱟᱜ ᱢᱚᱡᱽᱵᱩᱨ ᱨᱮᱵᱚᱱ ᱯᱟᱲᱟᱣ ᱟᱠᱟᱱᱟ ᱟᱨ ᱟᱵᱚᱣᱟᱜ ᱡᱟᱭᱜᱟ ᱡᱚᱢᱤ ᱵᱟᱧᱪᱟᱣ ᱢᱮᱱᱮᱫ ᱠᱟᱱ ᱨᱮᱦᱚᱸ ᱵᱚᱱ ᱵᱟᱵᱚᱱ ᱵᱟᱧᱪᱟᱣ ᱫᱟᱲᱮᱭᱟᱜ ᱠᱟᱱᱟ, ᱟᱵᱚᱨᱮᱱ ᱦᱚᱲ ᱴᱷᱮᱱ ᱜᱮ ᱵᱟᱵᱚᱱ ᱡᱤᱛᱟᱹᱜ ᱠᱟᱱᱟ, ᱛᱚᱵᱮ ᱠᱷᱟᱱ ᱟᱵᱚ ᱮᱵᱷᱮᱱ ᱟᱠᱷᱲᱟ ᱡᱟᱜᱽᱣᱟᱨ ᱵᱟᱹᱭᱥᱤ ᱴᱷᱮᱡ ᱠᱷᱚᱡ ᱜᱚᱲᱚ ᱦᱟᱛᱟᱣ ᱠᱟᱛᱮ ᱟᱵᱚᱣᱟᱜ ᱡᱟᱭᱜᱟ ᱡᱚᱢᱤ ᱵᱚᱱ ᱵᱟᱧᱪᱟᱣ ᱫᱟᱲᱮᱭᱟᱜᱼᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱟᱵᱚ ᱱᱩᱭ ᱮᱵᱷᱮᱱ ᱟᱠᱷᱲᱟ ᱡᱟᱜᱽᱣᱟᱨ ᱵᱟᱹᱭᱥᱤ ᱟᱵᱚᱭ ᱜᱚᱲᱚ ᱟᱵᱚᱱᱟ ᱟᱨ ᱟᱵᱚᱣᱟᱜ ᱡᱟᱭᱜᱟ ᱡᱚᱢᱤ ᱟᱵᱚ ᱵᱚᱱ ᱵᱟᱧᱪᱟᱣ ᱫᱟᱲᱮᱭᱟᱜᱼᱟ᱾ ᱛᱚᱵᱮ ᱠᱷᱟᱱ ᱱᱚᱣᱟ ᱠᱚ ᱵᱟᱠᱷᱨᱟ ᱛᱮ ᱟᱯᱮ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱪᱮᱫ ᱠᱚᱯᱮ ᱦᱩᱫᱤᱥ ᱵᱟᱲᱟᱭᱮᱫᱟ, ᱚᱱᱟ ᱦᱩᱫᱤᱥ ᱟᱯᱮᱭᱟᱜ ᱚᱱᱛᱚᱨ ᱨᱮᱭᱟᱜ ᱠᱟᱛᱷᱟ, ᱟᱯᱮᱭᱟᱜ ᱢᱚᱱᱮ ᱨᱮᱭᱟᱜ ᱠᱟᱛᱷᱟ ᱯᱮ ᱠᱚᱢᱮᱱᱴ ᱛᱟᱵᱚᱱᱟ᱾ ᱟᱨ ᱵᱷᱤᱰᱤᱭᱳ ᱫᱚ ᱱᱮᱜᱼᱮ ᱱᱤᱱᱟᱹᱜ ᱜᱮ ᱛᱟᱦᱮᱸ ᱠᱟᱱᱟ᱾ ᱵᱷᱤᱰᱤᱭᱳ ᱱᱚᱣᱟ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱤᱦᱤᱧ ᱫᱚ ᱤᱱᱟᱹᱜ ᱜᱮ, ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱟᱨᱦᱚᱸ ᱵᱚᱱ ᱱᱚᱝᱠᱟ ᱜᱮᱵᱚᱱ ᱧᱟᱯᱟᱢᱟ᱾ ᱢᱟ ᱛᱤᱦᱤᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾